ᱫᱚ ᱨᱤᱡᱟᱨᱵᱷᱮᱥᱚᱱ ᱦᱟᱴᱟᱣ ᱯᱮ, ᱟᱯᱮᱭᱟᱜ ᱵᱷᱤᱠ ᱟᱞᱮ ᱵᱟᱭ ᱫᱚᱨᱠᱟᱨ ᱟᱞᱮ ᱠᱟᱱᱟ᱾ ᱟᱞᱮ ᱡᱟᱦᱟᱸ ᱵᱟᱵᱟ ᱥᱟᱦᱮᱵ ᱮ ᱰᱤᱢᱟᱱᱰ ᱮᱫ ᱛᱟᱦᱮᱸ ᱫᱚ ᱯᱨᱩᱛᱷᱚᱠ ᱱᱤᱨᱵᱟᱪᱚᱱ ᱢᱚᱱᱰᱚᱞ, ᱱᱚᱣᱟ ᱰᱤᱢᱟᱱᱰ ᱢᱟᱱᱟᱣ ᱯᱮ᱾ ᱡᱩᱫᱤ ᱥᱳᱥᱟᱞ ᱢᱤᱰᱤᱭᱟ ᱯᱮ ᱪᱟᱹᱞᱩᱭᱮᱫᱼᱟ, ᱯᱷᱮᱥᱵᱩᱠ, ᱤᱱᱥᱴᱟᱜᱨᱟᱢ ᱮᱢᱟᱱᱟᱜ ᱠᱚ, ᱮᱱᱠᱷᱟᱱ ᱯᱮ ᱵᱟᱲᱟᱭ ᱠᱟᱜ ᱜᱮᱭᱟ ᱱᱤᱛᱚᱝ ᱥᱳᱥᱟᱞ ᱢᱤᱰᱤᱭᱟ ᱨᱮ ᱨᱤᱡᱟᱨᱵᱷᱮᱥᱚᱱ ᱦᱟᱴᱟᱣ ᱟᱱᱫᱳᱞᱚᱱ ᱟᱹᱰᱤ ᱡᱳᱨᱫᱟᱨ ᱪᱟᱞᱟᱜ ᱠᱟᱱᱟ᱾ ᱡᱟᱦᱟᱸ ᱞᱮᱠᱟ ᱠᱚᱠᱨᱳᱪ ᱡᱚᱱᱛᱟ ᱯᱟᱨᱴᱤ ᱢᱤᱫᱴᱟᱝ ᱵᱮᱱᱟᱣ ᱮᱱᱟ, ᱤᱱᱥᱴᱟᱜᱨᱟᱢ ᱠᱷᱚᱱ ᱮᱦᱚᱵ ᱮᱱᱟ, ᱚᱱᱠᱟᱜᱮ ᱱᱤᱛᱚᱝ ᱢᱤᱫᱴᱟᱝ ᱟᱹᱰᱤ ᱫᱚᱢᱮ ᱠᱷᱚᱱ ᱫᱚᱢᱮ ᱵᱷᱟᱭᱨᱟᱞᱚᱜ ᱠᱟᱱᱟ ᱫᱚ ᱨᱤᱡᱟᱨᱵᱷᱮᱥᱚᱱ ᱦᱟᱴᱟᱣ ᱟᱱᱫᱳᱞᱚᱱ᱾ ᱫᱚᱢᱮ ᱱᱤᱛᱚᱝ ᱚᱯᱚᱨ ᱠᱟᱥᱴ ᱦᱚᱲ ᱱᱚᱣᱟ ᱠᱮᱢᱯᱮᱱᱤᱝ ᱠᱚ ᱪᱟᱹᱞᱩ ᱟᱠᱟᱫ ᱥᱳᱥᱟᱞ ᱢᱤᱰᱤᱭᱟ ᱨᱮ ᱫᱚ ᱚᱠᱟ ᱞᱮᱠᱟ ᱨᱤᱡᱟᱨᱵᱷᱮᱥᱚᱱ ᱵᱚ ᱦᱟᱴᱟᱣᱟ, ᱱᱚᱣᱟ ᱞᱟᱹᱜᱤᱫ ᱩᱱᱠᱩ ᱱᱟᱱᱟ ᱯᱨᱚᱠᱟᱨ ᱡᱩᱠᱛᱤ ᱠᱚ ᱮᱢᱮᱜᱼᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱱᱤᱛᱚᱝ ᱥᱳᱥᱟᱞ ᱢᱤᱰᱤᱭᱟ ᱨᱮ ᱱᱚᱣᱟ ᱡᱟᱦᱟᱸ ᱪᱟᱨᱪᱟ ᱮᱦᱚᱵ ᱟᱠᱟᱱᱟ, ᱱᱚᱣᱟ ᱪᱟᱨᱪᱟ ᱱᱤᱛᱚᱜᱟᱜ ᱫᱚ ᱵᱟᱝ ᱠᱟᱱᱟ᱾ ᱡᱟᱦᱟᱸ ᱛᱤᱱ ᱨᱮ ᱵᱨᱤᱴᱤᱥ ᱨᱤᱡᱟᱨᱵᱷᱮᱥᱚᱱ ᱮᱢᱚᱜ ᱮ ᱮᱦᱚᱵ ᱠᱮᱜᱼᱟ, ᱵᱟ ᱠᱤᱪᱷᱤ ᱠᱤᱪᱷᱤ ᱮᱡᱩᱠᱮᱥᱚᱱ ᱦᱚᱸᱭ ᱮᱢᱟᱫ ᱠᱚᱣᱟ ᱟᱹᱫᱤᱵᱟᱹᱥᱤ ᱦᱚᱲ, ᱫᱚᱞᱤᱛ ᱦᱚᱲ, ᱡᱚᱝᱜᱚᱞ ᱡᱷᱟᱲ ᱡᱚᱝᱜᱚᱞ ᱨᱮᱱ ᱦᱚᱲ ᱠᱚ ᱠᱤᱪᱷᱤ ᱥᱤᱠᱠᱷᱟᱭ ᱮᱢᱟᱫ ᱠᱚᱣᱟ, ᱤᱱ ᱜᱷᱟᱹᱲᱤᱡ ᱱᱩᱠᱩ ᱚᱯᱚᱨ ᱠᱟᱥᱴ ᱦᱚᱲ ᱟᱹᱰᱤ ᱫᱚᱢᱮ ᱠᱚ ᱨᱟᱹᱜᱤᱭᱮᱱᱟ᱾ ᱵᱨᱤᱴᱤᱥᱟᱜ ᱜᱩᱞᱟᱢ ᱨᱮ ᱵᱷᱟᱨᱚᱛ ᱛᱟᱦᱮᱸ ᱠᱚᱜ ᱢᱟ, ᱮᱱ ᱨᱮᱦᱚᱸ ᱱᱩᱠᱩ ᱫᱚᱞᱤᱛ ᱟᱞᱚ ᱠᱚ ᱯᱟᱲᱦᱟᱣ ᱫᱟᱲᱮᱭᱟᱜ ᱢᱟ, ᱱᱚᱣᱟ ᱢᱟᱱᱥᱤᱠᱛᱟ ᱨᱮᱱ ᱦᱚᱲ ᱠᱚ ᱛᱟᱦᱮᱸ ᱠᱟᱱᱟ ᱩᱱᱠᱩ ᱚᱯᱚᱨ ᱠᱟᱥᱴ, ᱠᱚᱛᱷᱟᱠᱚᱛᱷᱤᱛ ᱚᱯᱚᱨ ᱠᱟᱥᱴ ᱦᱚᱲ᱾ ᱫᱮᱥ ᱜᱩᱞᱟᱢ ᱠᱚᱜ ᱢᱟ, ᱫᱤᱥᱚᱢ ᱜᱩᱞᱟᱢ ᱠᱚᱜ ᱢᱟ, ᱢᱮᱱᱠᱷᱟᱱ ᱱᱩᱠᱩ ᱡᱟᱦᱟᱸᱭ ᱢᱚᱬᱤ ᱢᱩᱸᱰᱤᱭᱟᱹ ᱢᱮᱱᱟᱜ ᱟᱠᱟᱫ ᱠᱚᱣᱟ, ᱫᱚᱞᱤᱛ ᱟᱹᱫᱤᱵᱟᱹᱥᱤ ᱢᱮᱱᱟᱜ ᱟᱠᱟᱫ ᱠᱚᱣᱟ, ᱱᱩᱠᱩ ᱚᱞᱚᱜ ᱯᱟᱲᱦᱟᱣ ᱨᱮᱱᱟᱜ ᱫᱟᱣ ᱟᱞᱚ ᱠᱚ ᱧᱟᱢ ᱢᱟ, ᱱᱩᱠᱩ ᱟᱞᱮ ᱥᱟᱞᱟᱜ ᱟᱞᱚ ᱠᱚ ᱫᱩᱲᱩᱵ ᱫᱟᱲᱮᱭᱟᱜ ᱢᱟ, ᱟᱞᱮ ᱡᱟᱦᱟᱸ ᱠᱩᱸᱭ ᱨᱮ ᱫᱟᱜ ᱞᱮ ᱧᱩᱭᱟ ᱚᱸᱰᱮ ᱫᱟᱜ ᱟᱞᱚ ᱠᱚ ᱧᱩ ᱫᱟᱲᱮᱭᱟᱜ ᱢᱟ, ᱫᱤᱥᱚᱢ ᱱᱚᱛᱮ ᱜᱩᱞᱟᱢ ᱠᱚᱜ ᱢᱟ, ᱪᱮ ᱫᱤᱥᱚᱢ ᱵᱨᱤᱴᱤᱥ ᱠᱚ ᱥᱟᱥᱚᱱ ᱢᱟ, ᱫᱤᱥᱚᱢ ᱨᱮᱱᱟᱜ ᱡᱟᱦᱟᱸ ᱛᱤᱱᱟᱹᱜ ᱥᱚᱢᱯᱚᱛᱤ ᱠᱚ ᱞᱩᱴ ᱨᱮᱱᱟᱜ ᱠᱟᱛᱷᱟ ᱠᱚ ᱞᱩᱴ ᱢᱟ, ᱚᱱᱟ ᱥᱟᱞᱟᱜ ᱪᱮᱫ ᱦᱚᱸ ᱯᱷᱚᱨᱚᱠ ᱵᱟᱭ ᱯᱟᱲᱟᱣ ᱠᱚᱣᱟ᱾ ᱱᱚᱝᱠᱟᱱ ᱢᱟᱱᱚᱥᱤᱠᱚᱛᱟ ᱪᱮ ᱱᱚᱝᱠᱟᱱ ᱠᱚᱛᱷᱟᱠᱚᱛᱷᱤᱛ ᱚᱯᱚᱨ ᱠᱟᱥᱴ ᱦᱚᱲ ᱱᱤᱛᱚᱝ ᱱᱚᱣᱟ ᱠᱮᱢᱯᱮᱱᱤᱝ ᱟᱨ ᱢᱤᱫ ᱫᱷᱟᱣ ᱥᱳᱥᱟᱞ ᱢᱤᱰᱤᱭᱟ ᱨᱮᱠᱚ ᱪᱟᱹᱞᱩ ᱟᱠᱟᱫ ᱫᱚ ᱟᱨᱚᱠᱥᱚᱱ ᱦᱟᱴᱟᱣ ᱟᱱᱫᱳᱞᱚᱱ᱾ ᱟᱹᱰᱤ ᱱᱟᱯᱟᱭ᱾ ᱟᱯᱮ ᱵᱟᱲᱟᱭ ᱠᱟᱜ ᱞᱟᱹᱜᱤᱫ ᱱᱚᱣᱟ ᱵᱷᱤᱰᱤᱭᱳᱧ ᱵᱮᱱᱟᱣᱮᱫᱼᱟ ᱫᱚ, ᱟᱨᱚᱠᱥᱚᱱ ᱵᱟ ᱨᱤᱡᱟᱨᱵᱷᱮᱥᱚᱱ ᱡᱟᱦᱟᱸ ᱧᱟᱢ ᱮᱱᱟ, ᱨᱤᱡᱟᱨᱵᱷᱮᱥᱚᱱ ᱢᱟᱲᱟᱝ ᱨᱮ ᱵᱟᱵᱟ ᱥᱟᱦᱮᱵᱽ ᱟᱢᱵᱮᱫᱠᱚᱨ ᱪᱮᱫ ᱮ ᱰᱤᱢᱟᱱᱰ ᱮᱫ ᱛᱟᱦᱮᱸ ᱫᱚ? ᱨᱤᱡᱟᱨᱵᱷᱮᱥᱚᱱ ᱫᱚ ᱢᱤᱫᱴᱟᱝ ᱵᱚᱫᱚᱞ ᱛᱮ ᱦᱮᱡ ᱟᱠᱟᱱᱟ᱾ ᱚᱱᱟ ᱢᱟᱲᱟᱝ ᱨᱮ ᱰᱤᱢᱟᱱᱰ ᱮᱫ ᱛᱟᱦᱮᱸ ᱫᱚᱭ ᱥᱮᱯᱟᱨᱮᱴ ᱤᱞᱮᱠᱴᱚᱨᱮᱴ, ᱢᱮᱱᱫᱚ ᱵᱷᱮᱜᱟᱨ ᱛᱮ ᱢᱤᱫᱴᱟᱝ ᱱᱤᱨᱵᱟᱪᱚᱱ ᱢᱚᱱᱰᱚᱞ ᱵᱮᱱᱟᱜ ᱢᱟ, ᱯᱨᱩᱛᱷᱚᱠ ᱱᱤᱨᱵᱟᱪᱚᱱ ᱢᱚᱱᱰᱚᱞ, ᱡᱟᱦᱟᱸ ᱦᱤᱱᱫᱤ ᱛᱮᱠᱚ ᱢᱮᱱᱮᱜᱼᱟ᱾ ᱚᱱᱟ ᱰᱤᱢᱟᱱᱰ ᱜᱟᱱᱫᱷᱤ ᱚᱱᱚᱥᱚᱱ ᱠᱟᱛᱮᱫ ᱚᱱᱟ ᱰᱤᱢᱟᱱᱰ ᱛᱟᱭ ᱵᱟᱭ ᱯᱩᱨᱟᱹᱣ ᱦᱚᱪᱚᱣᱟᱫᱟ ᱟᱨ ᱵᱟᱫᱽᱫᱷᱚ ᱠᱟᱛᱮᱫ ᱵᱟᱵᱟ ᱥᱟᱦᱮᱵᱽ ᱨᱤᱡᱟᱨᱵᱷᱮᱥᱚᱱ ᱛᱮᱭ ᱦᱮᱡ ᱮᱱᱟ᱾ ᱯᱨᱩᱛᱷᱚᱠ ᱱᱤᱨᱵᱟᱪᱚᱱ ᱢᱚᱱᱰᱚᱞ ᱵᱚᱫᱚᱞ ᱛᱮ ᱱᱚᱣᱟ ᱨᱤᱡᱟᱨᱵᱷᱮᱥᱚᱱ ᱧᱟᱢ ᱟᱠᱟᱱᱟ᱾ ᱵᱟᱝᱠᱷᱟᱱ ᱫᱚ ᱨᱤᱡᱟᱨᱵᱷᱮᱥᱚᱱ ᱨᱮᱱᱟᱜ ᱰᱤᱢᱟᱱᱰ ᱫᱚ ᱟᱵᱚᱨᱮᱱ ᱦᱚᱲ ᱦᱚᱸ ᱵᱟᱝ ᱠᱚ ᱠᱚᱨᱟᱣᱮᱫ ᱛᱟᱦᱮᱸ ᱫᱚ᱾ ᱱᱤᱛᱚᱝ ᱨᱤᱡᱟᱨᱵᱷᱮᱥᱚᱱ ᱦᱟᱴᱟᱣ ᱟᱱᱫᱳᱞᱚᱱ ᱪᱟᱞᱟᱜ ᱠᱟᱱ ᱠᱷᱟᱱ, ᱤᱧᱟᱹᱜ ᱢᱮᱱ ᱫᱚ ᱨᱤᱡᱟᱨᱵᱷᱮᱥᱚᱱ ᱦᱟᱴᱟᱣ ᱯᱮ, ᱟᱯᱮᱭᱟᱜ ᱵᱷᱤᱠ ᱟᱞᱮ ᱵᱟᱭ ᱫᱚᱨᱠᱟᱨ ᱟᱞᱮ ᱠᱟᱱᱟ᱾ ᱟᱞᱮ ᱡᱟᱦᱟᱸ ᱵᱟᱵᱟ ᱥᱟᱦᱮᱵᱮ ᱰᱤᱢᱟᱱᱰ ᱮᱫ ᱛᱟᱦᱮᱸ ᱫᱚ ᱯᱨᱩᱛᱷᱚᱠ ᱱᱤᱨᱵᱟᱪᱚᱱ ᱢᱚᱱᱰᱚᱞ, ᱱᱚᱣᱟ ᱰᱤᱢᱟᱱᱰ ᱢᱟᱱᱟᱣ ᱯᱮ᱾ ᱟᱨ ᱵᱟᱝᱠᱷᱟᱱ ᱫᱚ ᱯᱩᱨᱟᱹ ᱵᱷᱮᱜᱟᱨ ᱛᱮᱜᱮ ᱢᱤᱫᱴᱟᱝ ᱥᱚᱛᱚᱱᱛᱨᱚ ᱥᱚᱭᱚᱢ ᱥᱟᱥᱤᱛ ᱮᱨᱤᱭᱟ ᱵᱮᱱᱟᱣ ᱠᱟᱜ ᱯᱮ᱾ ᱱᱚᱰᱮ ᱫᱚ ᱫᱚᱲᱤᱛ ᱟᱨ ᱟᱹᱫᱤᱵᱟᱹᱥᱤ ᱠᱚ ᱛᱟᱦᱮᱱ ᱠᱟᱱᱟ᱾ ᱱᱚᱣᱟ ᱮᱨᱤᱭᱟ ᱨᱮᱫᱚ ᱟᱞᱮ ᱫᱚ ᱵᱚᱞᱚ ᱦᱚᱸ ᱵᱟᱞᱮ ᱵᱚᱞᱚᱜᱼᱟ᱾ ᱱᱚᱣᱟ ᱮᱨᱤᱭᱟ ᱨᱮ ᱟᱠᱚ ᱡᱟᱦᱟᱸ ᱠᱮᱫ ᱠᱚ, ᱥᱟᱨᱜᱟ ᱠᱚ ᱡᱚᱢ ᱠᱮᱫ ᱠᱚ, ᱡᱟᱹᱢᱵᱽᱲᱩ ᱠᱚ ᱡᱚᱢ ᱠᱮᱫ ᱠᱚ, ᱪᱮ ᱟᱠᱚᱣᱟᱜ ᱡᱟᱦᱟᱱ ᱱᱤᱛᱤ ᱱᱤᱭᱚᱢ ᱛᱮᱠᱚ ᱥᱟᱥᱚᱱᱮᱱ, ᱚᱱᱟ ᱮᱨᱤᱭᱟ ᱫᱚ ᱟᱲᱟᱜ ᱜᱤᱰᱤ ᱠᱟᱜ ᱯᱮ᱾ ᱵᱷᱟᱨᱚᱛ ᱥᱚᱝᱵᱤᱫᱷᱟᱱ ᱠᱷᱚᱱᱟᱜ ᱵᱟᱦᱨᱮ ᱨᱮᱱᱟᱝ ᱮᱨᱤᱭᱟ ᱠᱟᱱᱟ ᱢᱮᱱᱛᱮ ᱟᱲᱟᱜ ᱜᱤᱰᱤ ᱠᱟᱜ ᱯᱮ᱾ ᱱᱩᱠᱩ ᱡᱟᱦᱟᱸ ᱚᱯᱚᱨ ᱠᱟᱥᱴ ᱦᱚᱲ ᱢᱮᱱᱟᱜ ᱟᱠᱟᱫ ᱠᱚᱣᱟ, ᱱᱩᱠᱩᱣᱟᱜ ᱡᱟᱦᱟᱸ ᱵᱮᱯᱟᱨ ᱵᱟᱹᱱᱤᱡᱽ ᱮᱢᱟᱱ ᱛᱮᱢᱟᱱ ᱪᱟᱞᱟᱜ ᱠᱟᱱᱟ, ᱩᱱᱟᱹᱜ ᱡᱚ ᱠᱚ ᱠᱤᱥᱟᱹᱬᱚᱜ ᱠᱟᱱᱟ᱾ ᱟᱵᱚ ᱮᱨᱤᱭᱟ ᱨᱮᱱᱟᱜ ᱥᱚᱢᱯᱚᱛᱤ ᱤᱫᱤ ᱠᱟᱛᱮᱫ ᱜᱮ ᱱᱩᱠᱩ ᱠᱚ ᱢᱟᱞᱟᱢᱟᱞᱚᱜ ᱠᱟᱱᱟ, ᱱᱚᱣᱟ ᱵᱟᱲᱟᱭ ᱠᱟᱜ ᱯᱮ᱾ ᱡᱟᱦᱟᱸ ᱛᱤᱱᱟᱹᱝ ᱜᱮ ᱟᱹᱫᱤᱵᱟᱹᱥᱤ ᱮᱨᱤᱭᱟ ᱢᱮᱱᱟᱜ ᱟᱠᱟᱫ, ᱡᱟᱦᱟᱸ ᱛᱤᱱᱟᱹᱝ ᱜᱮ ᱡᱷᱟᱲ ᱡᱚᱝᱜᱚᱞ ᱮᱨᱤᱭᱟ ᱢᱮᱱᱟᱜ ᱟᱠᱟᱫ, ᱚᱱᱟ ᱮᱨᱤᱭᱟ ᱨᱮᱜᱮ ᱵᱷᱟᱨᱚᱛ ᱨᱮᱱᱟᱝ ᱚᱨᱛᱷᱚᱱᱤᱛᱤ ᱪᱟᱞᱟᱜ ᱠᱟᱱᱟ᱾ ᱚᱱᱟ ᱮᱨᱤᱭᱟ ᱠᱷᱚᱱ ᱜᱮ ᱱᱩᱠᱩ ᱠᱚ ᱥᱟᱦᱟᱜ ᱢᱟ᱾ ᱟᱯᱮᱭᱟᱜ ᱨᱤᱡᱟᱨᱵᱷᱮᱥᱚᱱ ᱵᱟᱭ ᱫᱚᱨᱠᱟᱨ ᱟᱞᱮᱭᱟ ᱟᱞᱮ᱾ ᱟᱯᱮᱭᱟᱜ ᱨᱤᱡᱟᱨᱵᱷᱮᱥᱚᱱ ᱦᱟᱴᱟᱣ ᱯᱮ, ᱚᱪᱚᱜ ᱯᱮ᱾ ᱟᱞᱮᱭᱟᱜ ᱮᱨᱤᱭᱟ ᱠᱷᱚᱱ ᱦᱚᱸ ᱟᱯᱮ ᱡᱟᱦᱟᱸ ᱛᱤᱱᱟᱹᱜ ᱚᱯᱚᱨ ᱠᱟᱥᱴ ᱦᱚᱲ ᱢᱮᱱᱟᱜ ᱟᱠᱟᱫ ᱯᱮᱭᱟ, ᱱᱩᱠᱩ ᱥᱟᱦᱟᱜ ᱯᱮ᱾ ᱟᱨ ᱱᱚᱣᱟ ᱮᱨᱤᱭᱟ ᱨᱮ ᱡᱟᱦᱟᱸ ᱟᱯᱮ ᱞᱩᱴ ᱯᱮ ᱪᱟᱹᱞᱩ ᱟᱠᱟᱫ, ᱱᱚᱰᱮᱱᱟᱜ ᱥᱚᱢᱯᱚᱛᱤ ᱡᱟᱦᱟᱸ ᱯᱮ ᱵᱷᱩᱛᱟᱹᱣ ᱠᱟᱛᱮᱫ ᱯᱮ ᱤᱫᱤᱭᱮᱫ ᱠᱚᱣᱟ, ᱱᱚᱣᱟ ᱦᱚᱸ ᱵᱚᱱᱫ ᱯᱮ᱾ ᱟᱨ ᱱᱚᱰᱮ ᱢᱤᱫᱴᱟᱝ ᱥᱚᱭᱚᱢ ᱥᱟᱥᱤᱛ ᱮᱨᱤᱭᱟ ᱵᱮᱱᱟᱣ ᱯᱮ᱾ ᱨᱤᱡᱟᱨᱵᱷᱮᱥᱚᱱ ᱦᱟᱴᱟᱣ ᱟᱱᱫᱳᱞᱚᱱ ᱱᱤᱛᱚᱝ ᱠᱮᱢᱯᱮᱱᱤᱝᱚᱜ ᱠᱟᱱᱟ᱾ ᱦᱟᱴᱟᱣ ᱦᱚᱪᱚ ᱟᱠᱚ ᱯᱮ ᱨᱤᱡᱟᱨᱵᱷᱮᱥᱚᱱ᱾ ᱨᱤᱡᱟᱨᱵᱷᱮᱥᱚᱱ ᱠᱚ ᱦᱟᱴᱟᱣ ᱠᱮᱫ ᱠᱷᱟᱱ ᱟᱵᱚ ᱦᱚᱸ ᱱᱚᱣᱟ ᱵᱚ ᱦᱟᱴᱟᱣᱟ, ᱱᱚᱣᱟ ᱰᱤᱢᱟᱱᱰ ᱵᱚ ᱫᱚᱦᱚᱭᱟ᱾ ᱫᱚ ᱵᱟᱵᱟ ᱥᱟᱦᱮᱵᱽ ᱟᱢᱵᱮᱫᱠᱚᱨ ᱡᱟᱦᱟᱸ ᱥᱮᱯᱟᱨᱮᱴ ᱤᱞᱮᱠᱴᱚᱨᱮᱴ ᱰᱤᱢᱟᱱᱰ ᱮ ᱫᱚᱦᱚᱭ ᱛᱟᱦᱮᱸᱫ, ᱯᱨᱩᱛᱷᱚᱠ ᱱᱤᱨᱵᱟᱪᱚᱱ ᱢᱚᱱᱰᱚᱞ ᱨᱮᱱᱟᱝ ᱰᱤᱢᱟᱱᱰ ᱮ ᱫᱚᱦᱚᱭ ᱛᱟᱦᱮᱸᱫ, ᱚᱱᱟ ᱰᱤᱢᱟᱱᱰ ᱟᱵᱚ ᱫᱚᱦᱚ ᱫᱚᱨᱠᱟᱨ ᱠᱟᱱᱟ᱾ ᱨᱤᱡᱟᱨᱵᱷᱮᱥᱚᱱ ᱦᱟᱴᱟᱣ ᱯᱮ, ᱯᱨᱩᱛᱷᱚᱠ ᱱᱤᱨᱵᱟᱪᱚᱱ ᱢᱚᱱᱰᱚᱞ ᱵᱮᱱᱟᱣ ᱯᱮ᱾ ᱱᱚᱣᱟ ᱰᱤᱢᱟᱱᱰ ᱟᱵᱚ ᱱᱤᱛᱚᱝ ᱫᱚᱦᱚ ᱫᱚᱨᱠᱟᱨ ᱠᱟᱱᱟ, ᱛᱟᱠᱤ ᱩᱱᱠᱩᱣᱟᱜ ᱰᱤᱢᱟᱱᱰ ᱵᱟᱹᱲᱤᱡ ᱜᱮᱭᱟ ᱢᱮᱱᱛᱮ ᱟᱞᱚᱯᱮ ᱢᱮᱱᱟ᱾ ᱨᱤᱡᱟᱨᱵᱷᱮᱥᱚᱱ ᱦᱟᱴᱟᱣ ᱠᱟᱛᱮ ᱟᱞᱮ ᱫᱚ ᱯᱨᱩᱛᱷᱚᱠ ᱱᱤᱨᱵᱟᱪᱚᱱ ᱢᱚᱱᱰᱚᱞ ᱵᱮᱱᱟᱣ ᱟᱞᱮ ᱯᱮ, ᱟᱨ ᱵᱟᱝᱠᱷᱟᱱ ᱟᱞᱮ ᱮᱨᱤᱭᱟ ᱫᱚ ᱢᱤᱫᱴᱟᱝ ᱥᱚᱭᱚᱢ ᱥᱟᱥᱤᱛ ᱮᱨᱤᱭᱟ ᱜᱷᱳᱥᱚᱱᱟ ᱠᱟᱜ ᱯᱮ, ᱡᱟᱦᱟᱸ ᱚᱸᱰᱮ ᱫᱚ ᱞᱳᱠᱟᱞ ᱞᱚ ᱟᱞᱮᱭᱟᱜ ᱪᱟᱞᱟᱜᱼᱟ, ᱟᱞᱮ ᱛᱮᱞᱮ ᱥᱟᱥᱚᱱᱚᱜᱼᱟ ᱚᱸᱰᱮ ᱫᱚ᱾ ᱟᱞᱮ ᱮᱨᱤᱭᱟ ᱨᱮ ᱡᱟᱦᱟᱸ ᱛᱤᱱᱟᱹᱜ ᱥᱚᱢᱯᱚᱛᱤ ᱢᱮᱱᱟᱜᱼᱟ, ᱚᱱᱟ ᱟᱞᱮ ᱚᱠᱟ ᱞᱮᱠᱟ ᱞᱮ ᱵᱤᱱᱤᱡᱳᱜᱟ, ᱚᱠᱚᱭ ᱠᱳᱢᱯᱟᱱᱤ ᱞᱮ ᱮᱢᱟᱭᱟ, ᱪᱮ ᱟᱞᱮ ᱞᱮ ᱵᱮᱯᱟᱨᱟ, ᱱᱚᱰᱮ ᱢᱮᱬᱦᱮᱫ ᱞᱮ ᱵᱮᱱᱟᱣᱟ, ᱪᱮ ᱡᱟᱦᱟᱱᱟᱜ ᱞᱮ ᱵᱮᱱᱟᱣᱟ, ᱚᱱᱟ ᱟᱞᱮ ᱞᱮ ᱵᱟᱲᱟᱭᱟ᱾ ᱱᱚᱣᱟ ᱰᱤᱢᱟᱱᱰ ᱟᱵᱚ ᱨᱟᱠᱟᱵ ᱫᱚᱨᱠᱟᱨ ᱠᱟᱱᱟ᱾ ᱯᱩᱨᱟᱹ ᱵᱷᱟᱨᱚᱛ ᱨᱮᱱᱟᱝ ᱡᱟᱦᱟᱸ ᱚᱨᱛᱷᱚᱱᱤᱛᱤ ᱪᱟᱞᱟᱜ ᱠᱟᱱᱟ, ᱟᱹᱫᱤᱵᱟᱹᱥᱤ ᱫᱚᱲᱤᱛ ᱮᱨᱤᱭᱟ ᱨᱮᱭᱟᱜ ᱡᱟᱦᱟᱸ ᱥᱚᱢᱯᱚᱛᱛᱤ ᱢᱮᱱᱟᱜ ᱟᱠᱟᱫ, ᱱᱚᱣᱟ ᱥᱚᱢᱯᱚᱛᱛᱤ ᱤᱫᱤ ᱠᱟᱛᱮᱫ ᱜᱮ ᱯᱩᱨᱟᱹ ᱚᱨᱛᱷᱚᱱᱤᱛᱤ ᱪᱟᱞᱟᱜ ᱠᱟᱱᱟ, ᱱᱚᱣᱟ ᱵᱟᱲᱟᱭ ᱠᱟᱜ ᱯᱮ᱾ ᱨᱤᱡᱟᱨᱵᱷᱮᱥᱚᱱ ᱦᱚᱴᱟᱣ ᱠᱟᱛᱮᱫ ᱟᱞᱮᱭᱟᱜ ᱮᱨᱤᱭᱟ ᱫᱚ ᱟᱯᱮ ᱟᱲᱟᱜ ᱜᱤᱰᱤ ᱠᱟᱜ ᱯᱮ, ᱟᱯᱮ ᱥᱟᱥᱚᱱ ᱦᱚᱸ ᱟᱞᱚᱯᱮ ᱥᱟᱥᱚᱱᱟ᱾ ᱚᱱᱟ ᱮᱨᱤᱭᱟ ᱫᱚ ᱵᱚᱞᱚᱜ ᱢᱟᱱᱟ ᱜᱮᱭᱟ᱾ ᱱᱚᱰᱮ ᱫᱚ ᱫᱚᱲᱤᱛ ᱟᱹᱫᱤᱵᱟᱹᱥᱤ ᱵᱟᱝ ᱡᱚᱴᱮᱫ ᱟᱱ ᱦᱚᱲ ᱠᱚ ᱛᱟᱦᱮᱱ ᱠᱟᱱᱟ ᱢᱮᱱ ᱠᱟᱛᱮᱫ ᱚᱱᱟ ᱮᱨᱤᱭᱟ ᱫᱚ ᱵᱚᱞᱚᱜ ᱢᱟᱱᱟ ᱜᱮᱭᱟ ᱢᱮᱱᱛᱮ ᱰᱤᱜᱽᱞᱟᱨ ᱯᱮ᱾ ᱱᱚᱰᱮ ᱠᱷᱚᱱ ᱠᱩᱢᱵᱽᱲᱩ ᱞᱟᱹᱜᱤᱫ ᱠᱷᱟᱱ ᱫᱚᱠᱚ ᱦᱤᱡᱩᱜ ᱠᱟᱱᱟ᱾ ᱱᱚᱰᱮ ᱠᱷᱚᱱ ᱦᱟᱡᱟᱨ ᱦᱟᱡᱟᱨ ᱠᱳᱴᱤ ᱴᱟᱠᱟ ᱨᱮᱱᱟᱜ ᱥᱚᱢᱯᱚᱛᱤ ᱚᱠᱟ ᱞᱮᱠᱟ ᱱᱚᱰᱮ ᱨᱮᱱ ᱦᱚᱲ ᱵᱷᱩᱛᱟᱹᱣ ᱠᱟᱛᱮᱫ ᱤᱫᱤ ᱞᱟᱹᱜᱤᱫ ᱠᱷᱟᱱ ᱠᱚ ᱦᱤᱡᱩᱜ ᱠᱟᱱᱟ, ᱨᱤᱡᱟᱨᱵᱷᱮᱥᱚᱱ ᱮᱢᱚᱜ ᱞᱟᱹᱜᱤᱫ ᱠᱷᱟᱱ ᱵᱟᱫᱷᱟ ᱠᱚ ᱵᱩᱡᱷᱟᱹᱣᱮᱫᱼᱟ᱾ ᱵᱟᱭ ᱫᱚᱨᱠᱟᱨ ᱟᱞᱮᱭᱟ ᱨᱤᱡᱟᱨᱵᱷᱮᱥᱚᱱ᱾ ᱱᱤᱛᱚᱝ ᱟᱵᱚᱣᱟᱜ ᱰᱤᱢᱟᱱᱰ ᱱᱚᱣᱟ ᱦᱩᱭᱩᱜ ᱫᱚᱨᱠᱟᱨ, ᱡᱟᱦᱟᱸ ᱵᱚᱫᱚᱞ ᱛᱮ ᱨᱤᱡᱟᱨᱵᱷᱮᱥᱚᱱ ᱦᱮᱡ ᱞᱮᱱᱟ, ᱵᱟᱵᱟ ᱥᱟᱦᱮᱵᱽ ᱮ ᱢᱮᱱ ᱞᱮᱜᱼᱟ, ᱡᱟᱦᱟᱸ ᱯᱨᱩᱛᱷᱚᱠ ᱱᱤᱨᱵᱟᱪᱚᱱ ᱢᱚᱱᱰᱚᱞ ᱦᱤᱱᱫᱤ ᱛᱮᱠᱚ ᱞᱟᱹᱭᱟ, ᱵᱷᱮᱜᱟᱨ ᱛᱮ ᱱᱤᱨᱵᱟᱪᱚᱱ ᱢᱚᱱᱰᱚᱞ, ᱚᱱᱟ ᱰᱤᱢᱟᱱᱰ ᱱᱤᱛᱚᱝ ᱟᱵᱚ ᱨᱟᱠᱟᱵ ᱫᱚᱨᱠᱟᱨ ᱠᱟᱱᱟ᱾ ᱨᱤᱡᱟᱨᱵᱷᱮᱥᱚᱱ ᱦᱚᱴᱟᱣ ᱯᱮ ᱟᱯᱮ᱾ ᱨᱤᱡᱟᱨᱵᱷᱮᱥᱚᱱ ᱠᱟᱛᱮᱫ ᱦᱚᱸ ᱟᱞᱮᱭᱟᱜ ᱯᱷᱟᱭᱫᱟ ᱵᱟᱭ ᱦᱩᱭᱩᱜ ᱠᱟᱱᱟ᱾ ᱠᱷᱟᱹᱞᱤ ᱛᱤᱱᱟᱹᱜ ᱜᱟᱱ ᱠᱤᱪᱷᱩ ᱠᱤᱪᱷᱩ ᱦᱚᱲ ᱜᱮ ᱪᱟᱹᱠᱨᱤ ᱱᱚᱠᱨᱤ ᱠᱚ ᱧᱟᱢᱮᱫᱼᱟ, ᱟᱨ ᱵᱟᱠᱷᱟᱱ ᱥᱟᱢᱩᱦᱤᱠ ᱯᱷᱟᱭᱫᱟ ᱵᱟᱭ ᱦᱩᱭ ᱟᱠᱟᱱᱟ ᱨᱤᱡᱟᱨᱵᱷᱮᱥᱚᱱ ᱛᱮ᱾ ᱚᱱᱟ ᱨᱤᱡᱟᱨᱵᱷᱮᱥᱚᱱ ᱥᱤᱴ ᱦᱚᱸ ᱯᱩᱨᱟᱹ ᱛᱤᱱᱟᱹᱜ ᱜᱟᱱ ᱠᱷᱮᱛᱨᱚ ᱨᱮᱢᱟ ᱢᱟᱱᱮ ᱚᱬᱚ ᱟᱹᱫᱤᱵᱟᱹᱥᱤ ᱠᱚ ᱵᱟᱝ, SC ST ᱵᱟᱝ ᱠᱟᱛᱮᱫ ᱦᱚᱲ ᱦᱚᱸ, ᱡᱮᱱᱟᱨᱮᱞ ᱦᱚᱲ ᱦᱚᱸ ᱚᱸᱰᱮ ᱡᱟᱹᱞᱤᱭᱟᱹᱛᱤ ᱠᱟᱛᱮ ᱠᱚ ᱵᱚᱞᱚᱜ ᱠᱟᱱᱟ᱾ ᱱᱤᱛᱚᱝ ᱢᱤᱫᱴᱟᱝ ᱡᱳᱨᱫᱟᱨ ᱥᱳᱥᱟᱞ ᱢᱤᱰᱤᱭᱟ ᱨᱮ ᱱᱚᱣᱟ ᱪᱟᱨᱪᱟ ᱪᱟᱞᱟᱜ ᱠᱟᱱᱟ, ᱫᱚ ᱨᱤᱡᱟᱨᱵᱷᱮᱥᱚᱱ ᱦᱟᱴᱟᱣ ᱟᱱᱫᱳᱞᱚᱱ᱾ ᱟᱵᱚ ᱵᱟᱲᱟᱭ ᱜᱮ ᱵᱟᱝ, ᱟᱵᱚᱨᱮᱱ ᱦᱚᱲ ᱱᱚᱣᱟ ᱨᱮ ᱫᱷᱮᱭᱟᱱ ᱜᱮ ᱵᱟᱹᱱᱩᱜᱼᱟ ᱛᱟᱠᱚ, ᱢᱟᱱᱮ ᱪᱤᱱᱛᱟ ᱵᱤᱪᱟᱨ ᱜᱮ ᱵᱟᱹᱱᱩᱜᱼᱟ ᱛᱟᱠᱚ᱾ ᱪᱮᱫ ᱪᱟᱞᱟᱜ ᱠᱟᱱᱟ, ᱪᱮᱫ ᱞᱮᱠᱟ ᱱᱤᱛᱚᱝ ᱥᱛᱷᱤᱛᱤ ᱵᱮᱱᱟᱣᱮᱱ ᱜᱮᱭᱟ, ᱟᱵᱚ ᱥᱟᱞᱟᱜ ᱪᱮᱫ ᱞᱮᱠᱟ ᱵᱮᱵᱷᱟᱨ ᱦᱩᱭᱩᱜ ᱠᱟᱱᱟ, ᱱᱚᱣᱟ ᱨᱮ ᱟᱵᱚᱨᱮᱱ ᱦᱚᱲ ᱵᱚᱦᱚᱜ ᱜᱮ ᱵᱟᱝ ᱠᱚ ᱥᱟᱢᱵᱟᱣᱮᱜᱼᱟ᱾ ᱱᱚᱣᱟ ᱜᱮ ᱟᱹᱰᱤ ᱪᱤᱱᱛᱟ ᱨᱮᱱᱟᱝ ᱠᱟᱛᱷᱟ ᱫᱚ᱾ ᱱᱮᱦᱚᱨ ᱛᱟᱦᱮᱱ ᱠᱟᱱᱟ, ᱵᱷᱤᱰᱤᱭᱳ ᱥᱮᱭᱟᱨ ᱯᱮ, ᱛᱟᱠᱤ ᱟᱨᱦᱚᱸ ᱦᱚᱲ ᱠᱚᱦᱚᱸ ᱠᱚ ᱧᱮᱞ ᱠᱟᱛᱮ ᱠᱚ ᱵᱟᱲᱟᱭ ᱫᱟᱲᱮᱭᱟᱜ ᱢᱟ᱾ ᱟᱨ ᱪᱮᱱᱮᱞ ᱡᱩᱫᱤ ᱵᱟᱝ ᱯᱮ ᱥᱟᱵᱥᱠᱨᱟᱭᱤᱵ ᱟᱠᱟᱫ, ᱮᱱᱠᱷᱟᱱ ᱥᱟᱵᱥᱠᱨᱟᱭᱤᱵ ᱠᱟᱜ ᱯᱮ᱾